ᱛᱚ, ᱚᱱᱟᱜᱮ ᱵᱟᱝ ᱯᱮ ᱫᱟᱵ ᱞᱮᱫ ᱛᱟᱵᱚᱱᱟ ᱱᱮᱥ ᱫᱚ᱾ ᱛᱮᱦᱮᱧ ᱫᱚ ᱦᱩᱭᱩᱜ ᱠᱟᱱᱟ 23ᱥᱮ ᱡᱟᱱᱩᱣᱟᱨᱤ, 2021 ᱥᱟᱞ ᱪᱟᱞᱟᱜ ᱠᱟᱱᱟ᱾ ᱟᱫᱚ ᱱᱚᱰᱮ ᱢᱤᱫᱴᱮᱱ ᱵᱚᱸᱜᱟ ᱵᱩᱨᱩ ᱦᱩᱭᱮᱱᱟ᱾ ᱱᱟᱭᱠᱮ ᱵᱟᱵᱟ, ᱡᱚᱦᱟᱨ ᱜᱮ᱾ ᱡᱚᱦᱟᱨ ᱜᱮ᱾ ᱪᱮᱫ ᱨᱮᱱᱟᱜ ᱯᱮ ᱵᱚᱸᱜᱟ ᱵᱩᱨᱩ ᱠᱮᱫ ᱛᱟᱵᱚᱱᱟ? ᱛᱮᱦᱮᱧ ᱫᱚ 23 ᱡᱟᱱᱩᱣᱟᱨᱤ ᱠᱟᱱᱟ, ᱵᱟᱹᱡᱟᱹᱞᱟᱜ ᱥᱟᱯᱲᱟᱣ ᱠᱮᱫ ᱛᱮ ᱵᱟᱹᱡᱟᱹᱞ ᱡᱮᱱᱚ ᱱᱚᱰᱮ ᱫᱷᱩᱢᱫᱷᱟᱢ ᱛᱮ ᱟᱞᱮᱭᱟᱜ ᱦᱩᱭᱩᱜᱼᱟ᱾ ᱦᱮᱸ, ᱮᱱᱮᱡ ᱥᱮᱨᱮᱧ ᱦᱩᱭᱩᱜᱼᱟ, ᱠᱚᱲᱟ ᱠᱚ ᱡᱚᱛᱚ ᱠᱚ ᱮᱱᱮᱡᱼᱟ, ᱡᱟᱛᱮ ᱱᱚᱰᱮ ᱥᱟᱱᱛᱤ ᱵᱷᱟᱵᱮ ᱵᱟ ᱢᱚᱡᱽ ᱛᱮ ᱡᱮᱱᱚ ᱦᱩᱭᱩᱜ, ᱡᱟᱦᱟᱸ ᱫᱩᱨᱜᱷᱚᱴᱚᱱᱟ ᱡᱮᱱᱚ ᱵᱟᱝ ᱦᱩᱭᱩᱜ ᱛᱟᱞᱮ, ᱛᱟᱨ ᱡᱚᱱᱱᱚ ᱵᱟᱹᱡᱟᱹᱞ ᱵᱟᱵᱟ ᱥᱚᱱᱢᱟᱱ ᱠᱟᱛᱮ, ᱯᱩᱡᱟᱹ ᱫᱟᱜ ᱵᱟᱲᱦᱟᱣ ᱠᱟᱛᱮ, ᱯᱩᱡᱟᱹ ᱵᱟᱦᱟ ᱵᱟᱲᱦᱟᱣ ᱠᱟᱛᱮ ᱞᱮ ᱱᱚᱰᱮ ᱜᱮᱞᱮ ᱥᱚᱨᱚᱱ ᱞᱮ ᱟᱸᱡᱚᱢᱟᱭ ᱠᱟᱱᱟ᱾ ᱟᱪᱪᱷᱟ, ᱱᱚᱣᱟ ᱟᱹᱛᱩ ᱨᱮᱱᱟᱜ ᱧᱩᱛᱩᱢ ᱫᱚ? ᱟᱵᱫᱟᱨᱯᱩᱨ᱾ ᱟᱵᱫᱟᱨᱯᱩᱨ, ᱥᱤᱣᱲᱤ ᱟᱵᱫᱟᱨᱯᱩᱨ᱾ ᱥᱤᱣᱲᱤ ᱟᱵᱫᱟᱨᱯᱩᱨ, 1 ᱱᱚᱢᱵᱚᱨ ᱵᱞᱚᱠ, ᱛᱷᱟᱱᱟ ᱥᱤᱣᱲᱤ᱾ ᱵᱟᱹᱡᱟᱹᱞ ᱢᱮᱞᱟ ᱦᱚᱛᱮᱡ ᱛᱮ ᱱᱚᱣᱟ ᱫᱚᱯᱮ ᱵᱚᱸᱜᱟ ᱵᱩᱨᱩ ᱠᱮᱫ ᱛᱟᱵᱚᱱᱟ, ᱥᱮ ᱪᱮᱫ? ᱦᱮᱸ, ᱵᱟᱹᱡᱟᱹᱞ ᱢᱮᱞᱟ ᱦᱚᱛᱮᱡ᱾ ᱛᱤᱨᱭᱳ ᱚᱨᱚᱝ ᱚᱨᱚᱝ ᱛᱮ ᱜᱚᱴᱟ ᱫᱤᱥᱚᱢ ᱜᱟᱱᱟ ᱨᱮᱦᱚᱸ ᱡᱟᱛᱮ ᱱᱚᱣᱟ ᱥᱟ, ᱦᱳᱭ᱾ ᱦᱳᱭ᱾ ᱦᱳᱭ, ᱚᱸᱰᱮ ᱜᱮ᱾ ᱦᱮᱸ, ᱦᱮᱸ, ᱚᱸᱰᱮ ᱜᱮ, ᱟᱹᱰᱤ ᱱᱟᱯᱟᱭ᱾ ᱫᱚᱦᱚᱭ ᱢᱮ᱾ ᱪᱮᱫᱠᱟᱢ ᱫᱚᱦᱚᱭᱟ ᱢᱟᱥᱮ? ᱫᱚᱦᱚᱭ ᱢᱮ᱾ ᱫᱚ ᱠᱟᱹᱴᱤ ᱵᱮᱨᱮᱫ ᱟᱢ ᱥᱮ ᱪᱤᱠᱟᱹᱛᱮ ᱵᱟᱝ, ᱟᱨ ᱵᱷᱩᱛ ᱩᱰᱩᱠᱚᱜ ᱠᱟᱱᱟ ᱥᱮ ᱵᱟᱝ? ᱭᱟ, ᱵᱮᱨᱮᱱ ᱫᱚ ᱤᱧ ᱥᱚᱸᱜᱮ ᱫᱚ ᱟᱞᱚ ᱦᱮᱡᱮᱨ ᱢᱟᱛᱷᱟ ᱠᱟᱱᱟ, ᱦᱮᱡᱮᱨ ᱵᱟᱵᱟ᱾ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱟᱨ ᱱᱚᱜᱼᱚᱭ ᱯᱮ, ᱪᱮᱫ ᱯᱮ ᱥᱟᱯᱲᱟᱣᱮᱫ ᱛᱟᱵᱚᱱᱟ ᱦᱟᱸᱜ ᱛᱮᱦᱮᱧ ᱱᱚᱜᱼᱚᱭ? ᱪᱮᱫ ᱠᱚ ᱠᱟᱹᱢᱤ ᱦᱚᱨᱟ ᱠᱚ ᱛᱮᱦᱮᱧᱟᱜ? ᱦᱮᱸ, ᱱᱚᱰᱮ ᱫᱚ ᱱᱮᱥ 2021 ᱨᱮᱱᱟᱜ ᱵᱤᱨ ᱵᱟᱱᱴᱟ ᱵᱟᱹᱡᱟᱹᱞ ᱥᱚᱨᱮᱱ ᱥᱮᱢᱤᱱᱟᱨ ᱟᱨ ᱢᱮᱞᱟ ᱞᱮ ᱥᱟᱯᱲᱟᱣ ᱟᱠᱟᱫᱟ ᱟᱵᱫᱟᱨᱯᱩᱨ ᱵᱚᱞ ᱮᱱᱮᱡ ᱴᱟᱺᱰᱤ ᱨᱮ, ᱟᱵᱫᱟᱨᱯᱩᱨ, ᱥᱤᱣᱲᱤ, ᱵᱤᱨᱵᱷᱩᱢ᱾ ᱠᱟᱹᱢᱤ ᱦᱚᱨᱟ ᱫᱚ 2019 ᱠᱷᱚᱱ ᱮᱦᱚᱵ ᱟᱠᱟᱱᱟ᱾ ᱵᱤᱨ ᱵᱟᱱᱴᱟ ᱵᱟᱹᱡᱟᱹᱞ ᱥᱚᱨᱮᱱ ᱫᱚ ᱩᱠᱩ ᱨᱮᱜᱮᱭ ᱛᱟᱦᱮᱸ ᱠᱟᱱᱟ᱾ ᱟᱞᱮ ᱱᱚᱰᱮ ᱠᱷᱚᱱ ᱜᱮ ᱫᱤᱥᱚᱢ ᱦᱚᱲ ᱴᱷᱮᱱ ᱞᱮ ᱥᱟᱢᱟᱝ ᱠᱟᱫᱮᱭᱟ᱾ ᱮᱴᱟᱜ ᱮᱴᱟᱜ ᱵᱚᱪᱷᱚᱨ ᱫᱚ ᱟᱹᱰᱤ ᱡᱟᱠ ᱡᱚᱢᱚᱠ ᱠᱟᱛᱮᱫ ᱟᱭᱢᱟ ᱟᱭᱢᱟ ᱯᱨᱳᱜᱨᱟᱢ ᱛᱟᱦᱮᱸ ᱠᱟᱱᱟ᱾ ᱱᱮᱥ ᱫᱚ ᱡᱮᱦᱮᱛᱩ ᱠᱳᱵᱷᱤᱰ-19 ᱨᱮᱭᱟᱜ ᱯᱮᱱᱰᱟᱢᱤᱠ ᱪᱟᱞᱟᱜ ᱠᱟᱱᱟ, ᱮᱠᱷᱚᱱᱳ ᱢᱮᱱᱟᱜ ᱜᱮᱭᱟ, ᱵᱟᱝ ᱢᱩᱪᱟᱹᱫ ᱟᱠᱟᱱ ᱛᱮ ᱠᱟᱹᱢᱤ ᱦᱚᱨᱟ ᱠᱚ ᱛᱷᱚᱲᱟ ᱞᱮ ᱠᱷᱟᱴᱚ ᱟᱠᱟᱫᱟ ᱟᱨᱠᱤ᱾ ᱪᱮᱫ ᱠᱚ ᱠᱟᱹᱢᱤ ᱦᱚᱨᱟ ᱯᱮ ᱫᱚᱦᱚ ᱟᱠᱟᱫ ᱛᱟᱵᱚᱱᱟ? ᱠᱟᱹᱢᱤ ᱦᱚᱨᱟ ᱞᱮ ᱫᱚᱦᱚ ᱟᱠᱟᱫᱟ ᱡᱮ ᱟᱜᱟ ᱯᱩᱡᱟᱹ ᱥᱟᱶ ᱥᱟᱶᱛᱮ ᱵᱟᱹᱡᱟᱹᱞ ᱫᱤᱥᱟᱹ ᱨᱩᱣᱟᱹᱲ, ᱩᱱᱤᱭᱟᱜ ᱢᱩᱴᱷᱟᱹᱱ ᱨᱮ ᱢᱟᱞᱟ ᱮᱢ ᱠᱟᱛᱮᱫ, ᱚᱱᱟ ᱠᱷᱚᱱ ᱚᱵᱷᱤᱱᱚᱵᱚ ᱵᱟᱨᱭᱟ ᱡᱤᱱᱤᱥ ᱟᱞᱮᱭᱟᱜ ᱵᱚᱦᱚᱜ ᱨᱮ ᱚᱰᱚᱠ ᱠᱟᱱ ᱛᱮᱞᱮ ᱠᱚᱨᱟᱣ ᱟᱠᱟᱫᱟ, ᱠᱮᱞᱮᱱᱰᱟᱨ ᱮᱵᱚᱝ ᱰᱟᱭᱨᱤ, ᱡᱟᱦᱟᱸ ᱨᱮᱫᱚ ᱟᱵᱚᱣᱟᱜ ᱱᱟᱜᱟᱢ ᱦᱚᱸ ᱧᱟᱢᱚᱜᱼᱟ, ᱥᱟᱶ ᱥᱟᱶᱛᱮ 2021 ᱨᱮᱱᱟᱜ ᱥᱟᱱᱟᱢᱟᱜ ᱜᱮ ᱧᱮᱞ ᱧᱟᱢᱚᱜᱼᱟ᱾ ᱤᱱᱟᱹ ᱯᱚᱨᱮ ᱠᱟᱹᱢᱤ ᱦᱮᱱᱟᱜᱼᱟ ᱳᱭ ᱯᱷᱩᱴᱵᱚᱞ ᱮᱱᱮᱡ, ᱯᱷᱩᱴᱵᱚᱞ ᱜᱟᱛᱮ ᱯᱩᱱᱭᱟ ᱴᱤᱢ ᱱᱤᱭᱮ᱾ ᱛᱟᱨᱯᱚᱨᱮ ᱟᱵᱚᱣᱟᱜ ᱡᱟᱹᱛᱤᱭᱟᱹᱨᱤ ᱥᱟᱯᱲᱟᱣ ᱵᱟᱹᱭ ᱵᱟᱹᱭ ᱛᱮᱵᱚᱱ ᱦᱤᱲᱤᱧ ᱤᱫᱤᱭᱮᱫᱟ, ᱚᱱᱠᱟ ᱢᱟᱪᱷᱟ ᱵᱟᱝ ᱧᱮᱞᱚᱜ ᱠᱟᱱᱟ᱾ ᱚᱱᱟ ᱠᱚ ᱡᱟᱛᱮ ᱫᱤᱥᱟᱹ ᱨᱩᱣᱟᱹᱲ ᱞᱟᱹᱜᱤᱫ ᱛᱮ ᱛᱤᱨᱚᱱᱫᱟᱡᱤ ᱯᱨᱚᱛᱤᱡᱳᱜᱤᱛᱟ, ᱟᱜᱼᱥᱟᱨ ᱛᱩᱧ ᱯᱨᱚᱛᱤᱡᱳᱜᱤᱛᱟ, ᱠᱚᱲᱟ ᱦᱚᱯᱚᱱ ᱠᱩᱲᱤ ᱦᱚᱯᱚᱱ ᱵᱟᱱᱟ ᱦᱚᱲ ᱜᱮᱠᱚ ᱛᱟᱦᱮᱱᱟ᱾ ᱟᱨ ᱤᱱᱟᱹ ᱯᱚᱨᱮ ᱵᱤᱨ ᱵᱟᱱᱴᱟ ᱵᱟᱹᱡᱟᱹᱞ ᱥᱚᱨᱮᱱ ᱟᱹᱰᱤ ᱨᱩᱥᱤᱠᱟ ᱦᱚᱲᱮ ᱛᱟᱦᱮᱸ ᱠᱟᱱᱟ, ᱮᱱᱮᱡ ᱥᱮᱨᱮᱧ ᱛᱮ, ᱛᱤᱨᱭᱳ ᱵᱟᱱᱟᱢ ᱛᱮ᱾ ᱩᱱᱤ ᱦᱚᱸ ᱫᱤᱥᱟᱹ ᱠᱟᱛᱮᱫ ᱮᱱᱮᱡ ᱥᱮᱨᱮᱧ ᱨᱮᱱᱟᱜ ᱯᱨᱚᱛᱤᱡᱳᱜᱤᱛᱟ ᱦᱮᱱᱟᱜᱼᱟ᱾ ᱟᱨ ᱤᱱᱟᱹ ᱯᱚᱨᱮ ᱫᱚ ᱧᱤᱫᱟᱹ ᱥᱟᱱᱟᱢ ᱠᱚ ᱟᱵᱚ ᱥᱮᱴᱮᱨ ᱟᱠᱟᱱ ᱠᱚ ᱱᱤᱭᱮ, ᱟᱵᱚᱨᱮᱱ ᱥᱮᱨᱮᱧ ᱨᱩᱥᱤᱠᱟ ᱡᱟᱦᱟᱸᱭ ᱢᱮᱱᱟᱜ ᱠᱚᱣᱟ ᱥᱩᱨ ᱥᱩᱯᱩᱨ ᱨᱮᱱ, ᱩᱱᱠᱩ ᱱᱤᱭᱮ ᱢᱤᱫᱴᱮᱱ ᱛᱷᱚᱲᱟ ᱛᱷᱚᱲᱤ ᱯᱨᱳᱜᱨᱟᱢ ᱦᱮᱱᱟᱜᱼᱟ᱾ ᱱᱚᱣᱟ ᱠᱚ ᱨᱮᱜᱮ ᱯᱮ ᱢᱩᱪᱟᱹᱫ ᱮᱫ ᱛᱟᱵᱚᱱᱟ ᱱᱮᱥ ᱫᱚ? ᱛᱮᱦᱮᱧ ᱱᱤᱭᱟᱹ 2021 ᱨᱮᱫᱚ ᱱᱚᱣᱟ ᱠᱳᱨᱳᱱᱟ ᱵᱷᱟᱭᱨᱟᱥ ᱨᱮᱱᱟᱜ ᱯᱨᱟᱫᱩᱨᱵᱷᱟᱵ ᱠᱷᱟᱹᱛᱤᱨ ᱛᱮ ᱱᱤᱭᱟᱹ ᱦᱩᱰᱤᱧ ᱢᱟᱪᱷᱟ ᱜᱮᱞᱮ ᱠᱚᱨᱟᱣ ᱮᱫᱟ᱾ ᱟᱪᱪᱷᱟ, ᱧᱩᱛᱩᱢ ᱫᱚ? ᱤᱧ ᱫᱚ ᱪᱚᱱᱫᱨᱚ ᱢᱳᱦᱚᱱ ᱢᱩᱨᱢᱩ᱾ ᱥᱟᱹᱜᱩᱱ ᱫᱟᱨᱟᱢ ᱱᱚᱣᱟ 2021 ᱵᱤᱨᱵᱟᱱᱴᱟ ᱵᱟᱹᱡᱟᱹᱞ ᱢᱮᱞᱟ ᱮᱵᱚᱝ ᱥᱮᱢᱤᱱᱟᱨ ᱨᱮ᱾ আমরা অন্যান্য বছরের মতো এবারেও আমরা স্মরণ করতে চাইছি বীরবান্টা বাজেল সরেনকে। এই স্মরণ উপলক্ষে আমাদের বিভিন্ন কর্মসূচি আছে, তার মধ্যে একটা ফুটবল টুর্নামেন্ট। আপনারা যারা প্লেয়ার হিসাবে মাঠে নামবেন, এটা যেমন টুর্নামেন্ট, তেমনি আরেকটা জিনিসও আপনারা মনে রাখবেন, এটা একটা বন্ধুত্বপূর্ণ ম্যাচ হচ্ছে। প্রতিযোগিতা থাকবে আমাদের মধ্যে, কিন্তু কোনো ইয়ে থাকবে না, অ্যাডভান্টেজ যাতে না হয় সেইটা আমরা খেয়াল রাখবো। আমরা আজকের এই ফুটবল খেলার উদ্বোধনটা করছেন পশ্চিমবঙ্গ আদিবাসী গাঁওতার সম্পাদক রবীন সরেন মহাশয়। আমি ওনাকে একটা ফুটবলের কিক দিয়ে একটা শুরু করতে চাইছি। ᱠᱟᱱᱛᱮ ᱛᱤᱸᱜᱩ ᱛᱟᱵᱚᱱᱟ, ᱡᱟᱹᱛᱤᱭᱚ ᱥᱚᱝᱜᱤᱛ ᱵᱚᱱ ᱥᱮᱨᱮᱧᱟ᱾ भारत भाग्य विधाता, पंजाब सिंध गुजरात मराठा, द्राविड़ उत्कल बंगा, विंध्य हिमाचल यमुना गंगा, उच्छल जल ᱢᱚᱦᱟᱥᱚᱭ᱾ ᱪᱚᱞᱚ, ᱮᱠ ᱜᱳᱞᱮ ᱠᱤᱠ, ᱮᱠ ᱠᱤᱠᱮ ᱜᱳᱞ᱾ মারো, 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 এটাও মারো, মেরে দাও। হ্যাঁ, এটা গোল।